ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱟᱞᱮ ᱢᱟᱦᱟ᱾ ᱟᱵᱚ ᱫᱚᱵᱚ ᱥᱮᱴᱮᱨ ᱟᱠᱟᱱᱟ ᱥᱟᱨᱵᱟᱥᱟ ᱟᱹᱛᱩ᱾ ᱱᱚᱰᱮ ᱵᱚᱱ ᱧᱮᱞ ᱫᱟᱲᱮᱭᱟᱜ ᱠᱟᱱᱟ ᱛᱮᱦᱮᱧ ᱯᱮᱥᱟ ᱫᱷᱤᱨᱤ ᱪᱷᱟᱹᱴᱭᱟᱹᱨ ᱥᱟᱶᱛᱮ ᱜᱟᱯᱟᱞᱢᱟᱨᱟᱣ ᱱᱤᱛᱚᱜ ᱯᱮᱥᱟ ᱤᱫᱤ ᱠᱟᱛᱮ ᱢᱮᱱᱟᱜᱼᱟ᱾ ᱟᱨ ᱥᱟᱱᱟᱢ ᱟᱵᱚᱨᱮᱱ ᱜᱚᱢᱠᱮ ᱠᱚᱠᱚ ᱥᱮᱴᱮᱨ ᱟᱠᱟᱱᱟ᱾ ᱯᱮᱥᱟ ᱨᱮᱭᱟᱜ ᱡᱟᱦᱟᱸ ᱛᱮᱛᱮᱫ, ᱚᱱᱟ ᱤᱫᱤ ᱠᱟᱛᱮ ᱱᱚᱰᱮ ᱱᱟᱦᱟᱜ ᱠᱚ ᱞᱟᱹᱭ ᱥᱟᱰᱮ ᱟᱵᱚᱱᱟ᱾ ᱪᱚᱞᱚ ᱵᱚ ᱚᱱᱟ ᱛᱟᱹᱢᱵᱩ ᱥᱮᱱ ᱜᱮᱵᱚ ᱥᱮᱱᱚᱜᱼᱟ᱾ ᱟᱨ ᱥᱚᱲᱮ ᱨᱮᱱᱟᱜ ᱵᱮᱵᱚᱥᱛᱷᱟ ᱟᱠᱟᱱᱟ᱾ ᱟᱨ ᱡᱟᱦᱟᱸ ᱜᱮ ᱜᱚᱢᱠᱮ ᱠᱚ ᱥᱮᱴᱮᱨᱚᱜ ᱠᱟᱱᱟ, ᱟᱨ ᱟᱰᱮ ᱴᱚᱞᱟ ᱡᱟᱦᱟᱸ ᱜᱮ ᱯᱷᱩᱞᱵᱟᱹᱲᱤᱭᱟᱹ, ᱟᱨ ᱱᱚᱛᱮ ᱛᱟᱦᱮᱱ ᱠᱟᱱᱟ ᱡᱟᱢᱰᱤᱦᱟᱹ, ᱥᱟᱶᱛᱮ ᱰᱩᱝᱜᱽᱨᱤᱰᱤ, ᱡᱟᱦᱟᱸ ᱜᱮ ᱟᱹᱫᱤᱵᱟᱹᱥᱤ ᱢᱮᱱᱟᱜ ᱠᱚᱣᱟ, ᱥᱟᱱᱛᱟᱲ ᱠᱷᱮᱨᱣᱟᱲ ᱠᱚ, ᱩᱱᱠᱩ ᱠᱚ ᱱᱚᱰᱮ ᱠᱚ ᱥᱮᱴᱮᱨᱚᱜ ᱠᱟᱱᱟ᱾ ᱟᱨ ᱩᱱᱠᱩ ᱞᱟᱹᱜᱤᱫ ᱡᱚᱢ ᱵᱮᱵᱚᱥᱛᱷᱟ ᱟᱠᱟᱱᱟ᱾ ᱱᱚᱰᱮ ᱱᱩᱠᱩ ᱠᱚᱲᱟ ᱠᱚ ᱧᱮᱞ ᱧᱟᱢᱚᱜ ᱠᱟᱱᱟ, ᱡᱟᱦᱟᱸ ᱜᱮ ᱱᱩᱠᱩ ᱱᱟᱜ ᱚᱱᱟ ᱫᱟᱭᱤᱛᱛᱚ ᱨᱮ ᱢᱮᱱᱟᱜ ᱠᱚᱣᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱜᱚᱢᱠᱮ ᱠᱚ ᱥᱮᱴᱮᱨ ᱟᱠᱟᱱᱟ᱾ ᱱᱤᱛᱚᱜ ᱫᱚ ᱜᱚᱰ ᱡᱚᱦᱟᱨ ᱦᱩᱭᱩᱜ ᱠᱟᱱᱟ᱾ ᱟᱨ ᱤᱱᱟᱹ ᱛᱟᱭᱱᱚᱢ ᱯᱮᱥᱟ ᱪᱮᱫ, ᱚᱱᱟ ᱤᱫᱤ ᱠᱟᱛᱮ ᱱᱩᱠᱩ ᱜᱚᱢᱠᱮ ᱠᱚ ᱞᱟᱹᱭ ᱥᱟᱰᱮ ᱟᱵᱚᱱᱟ᱾ ᱚᱱᱟ ᱥᱟᱶᱛᱮ ᱟᱥᱮᱠᱟ, ᱢᱟᱹᱡᱷᱤ ᱟᱹᱱ ᱟᱹᱨᱤ, ᱡᱷᱚᱛᱚ ᱞᱮᱠᱟᱱ ᱠᱟᱛᱷᱟ ᱱᱚᱰᱮ ᱠᱚ ᱞᱟᱹᱭ ᱥᱟᱰᱮ ᱟᱵᱚᱱᱟ᱾ ᱱᱤᱛᱚᱜ ᱢᱤᱴᱤᱝ ᱪᱟᱵᱟ ᱠᱟᱛᱮ ᱱᱤᱛᱚᱜ ᱥᱚᱲᱮ ᱡᱚᱢ ᱪᱟᱹᱞᱩ ᱟᱠᱟᱱᱟ᱾ ᱟᱨ ᱠᱚᱲᱟ ᱠᱚ ᱟᱹᱰᱤ ᱡᱳᱨᱥᱳᱨ ᱠᱚ ᱡᱚᱢ ᱠᱚ ᱪᱷᱩᱴᱟᱹᱣ ᱠᱟᱱᱟ᱾ ᱥᱤᱵᱤᱞ ᱜᱮᱠᱚ ᱡᱚᱢᱮᱜᱼᱟ᱾ ᱠᱟᱹᱠᱤ ᱢᱟ ᱟᱹᱰᱤ ᱰᱷᱮᱨ ᱰᱷᱮᱨᱮ ᱡᱚᱢᱮᱜᱼᱟ᱾ ᱱᱩᱭ ᱦᱟᱛᱚᱢ ᱢᱟ ᱢᱤᱫ ᱯᱟᱛᱲᱟᱭ ᱤᱫᱤ ᱠᱟᱜᱼᱟ᱾ ᱮᱱᱟᱝ ᱠᱷᱚᱱ ᱡᱟᱦᱟᱸ ᱠᱚ ᱫᱩᱲᱩᱵ ᱟᱠᱟᱱᱟ, ᱟᱹᱰᱤ ᱢᱚᱱ ᱫᱷᱮᱭᱟᱱ ᱠᱟᱛᱮᱫ ᱠᱚ ᱟᱸᱡᱚᱢ ᱟᱠᱟᱜᱼᱟ᱾ ᱟᱨ ᱡᱟᱦᱟᱸ ᱜᱮᱞᱮ ᱟᱸᱡᱚᱢ ᱠᱮᱜᱼᱟ, ᱚᱱᱟ ᱫᱚ ᱠᱟᱹᱢᱤ ᱨᱮᱞᱮ ᱞᱟᱜᱟᱣ ᱢᱮᱱᱛᱮᱫ ᱛᱮᱦᱮᱧ ᱞᱮ ᱢᱚᱱᱮ ᱨᱮᱞᱮ ᱢᱩᱠᱨᱩᱲ ᱩᱨᱤᱡ ᱠᱮᱜᱼᱟ᱾ ᱢᱟ ᱛᱚᱵᱮ ᱱᱤᱛᱚᱜ ᱢᱤᱴᱤᱝ ᱦᱩᱭᱱᱟ, ᱥᱟᱶᱛᱮ ᱱᱚᱜᱼᱚᱭ ᱡᱚᱢ ᱵᱟᱲᱟ ᱦᱩᱭᱮᱱ ᱛᱮ ᱱᱤᱛᱚᱜ ᱪᱟᱞᱟᱜ ᱦᱩᱭᱩᱜ ᱠᱟᱱᱟ᱾ ᱥᱟᱱᱟᱢ ᱠᱚ ᱥᱟᱹᱜᱩᱱ ᱧᱤᱫᱟᱹ᱾